ᱵᱚᱭᱦᱟ ᱟᱨ ᱢᱤᱥᱤ ᱠᱚ, ᱛᱮᱦᱮᱧ ᱱᱚᱜᱼᱚᱭ ᱡᱮ ᱱᱚᱣᱟ ᱡᱷᱟᱲᱠᱷᱚᱸᱰ ᱨᱮ, ᱡᱷᱟᱲᱠᱷᱚᱸᱰ ᱨᱤᱱᱤᱡ ᱥᱤᱨᱟᱹ ᱢᱚᱱᱛᱨᱤ ᱦᱮᱢᱟᱱᱛ ᱥᱚᱨᱮᱱ ᱱᱩᱭ ᱵᱷᱳᱴ ᱞᱟᱹᱜᱤᱫ ᱵᱷᱟᱨᱚᱛ ᱨᱤᱱᱤᱡ ᱯᱨᱚᱫᱷᱟᱱ ᱢᱚᱱᱛᱨᱤ ᱪᱤᱴᱷᱤ ᱚᱞ ᱟᱫᱮᱭᱟᱭ ᱥᱟᱨᱱᱟ ᱫᱷᱚᱨᱚᱢ ᱟᱨ ᱟᱹᱫᱤᱵᱟᱹᱥᱤ ᱫᱷᱚᱨᱚᱢ ᱞᱟᱹᱜᱤᱫ᱾ ᱚᱱᱟ ᱨᱮᱭᱟᱜ ᱢᱟᱱᱮ ᱫᱚ ᱱᱩᱭ ᱡᱷᱟᱲᱠᱷᱚᱸᱰ ᱨᱤᱱᱤᱡ ᱥᱤᱨᱟᱹ ᱢᱩᱠᱷᱭᱟᱹ ᱦᱮᱢᱟᱱᱛ ᱥᱚᱨᱮᱱ ᱫᱚ ᱱᱩᱠᱩ ᱤᱥᱟᱹᱭ ᱟᱹᱫᱤᱵᱟᱹᱥᱤ ᱠᱚ ᱠᱩᱥᱤ ᱦᱚᱪᱚ ᱠᱚ ᱞᱟᱹᱜᱤᱫ ᱟᱹᱫᱤᱵᱟᱹᱥᱤ ᱫᱷᱚᱨᱚᱢ ᱠᱳᱰ ᱨᱮᱭᱟᱜ ᱮ ᱠᱟᱛᱷᱟᱭᱮᱜᱼᱟ, ᱟᱨ ᱵᱟᱝᱠᱷᱟᱱ ᱫᱚ ᱱᱚᱣᱟ ᱫᱚ ᱢᱤᱫᱴᱤᱡ ᱵᱷᱳᱴ ᱨᱮᱭᱟᱜ ᱨᱟᱡᱽᱱᱤᱛᱤᱠ ᱥᱴᱮᱱᱰ ᱠᱟᱱᱟ᱾ ᱢᱟ ᱥᱟᱱᱟᱢ ᱠᱚ ᱡᱚᱦᱟᱨ᱾ ᱫᱮᱞᱟ ᱵᱚᱱ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱣᱤᱫ ᱵᱚᱸᱜᱟ ᱥᱟᱞᱠᱷᱟᱱ ᱢᱩᱨᱢᱩᱣᱟᱜ ᱟᱹᱭᱩᱨ ᱨᱮ 8 ᱱᱚᱵᱷᱮᱢᱵᱚᱨ ᱨᱟᱸᱪᱤ ᱪᱟᱞᱚ᱾ ᱯᱩᱨᱟᱹ ᱵᱷᱟᱨᱚᱛ ᱟᱨ ᱵᱷᱟᱨᱚᱛ ᱵᱟᱦᱨᱮ ᱨᱤᱱ ᱥᱟᱱᱟᱢ ᱦᱚᱲ ᱠᱚ ᱱᱮᱣᱛᱟ ᱯᱮ ᱛᱟᱦᱮᱱ ᱠᱟᱱᱟ᱾ ᱥᱟᱨᱱᱟ ᱠᱳᱰ ᱫᱮᱱᱟ ᱦᱳᱜᱟ, ᱥᱟᱨᱱᱟ ᱠᱳᱰ ᱫᱮᱱᱟ ᱦᱳᱜᱟ᱾ ᱥᱟᱱᱟᱢ ᱠᱚ ᱡᱚᱦᱟᱨ᱾ Thank you. ᱡᱤᱱᱫᱟᱵᱟᱫ, ᱡᱤᱱᱫᱟᱵᱟᱫ᱾ ᱟᱹᱫᱤᱵᱟᱹᱥᱤ ᱥᱮᱸᱜᱮᱞ ᱚᱵᱷᱤᱭᱟᱱ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱯᱟᱹᱨᱥᱤ ᱡᱤᱛᱠᱟᱹᱨᱤᱭᱟᱹ ᱡᱤᱣᱤᱫ ᱵᱚᱸᱜᱟ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱯᱟᱹᱨᱥᱤ ᱡᱤᱛᱠᱟᱹᱨᱤᱭᱟᱹ ᱡᱤᱣᱤᱫ ᱵᱚᱸᱜᱟ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱟᱨᱱᱟ ᱠᱳᱰ ᱫᱮᱱᱟ ᱦᱳᱜᱟ᱾ ᱫᱮᱱᱟ ᱦᱳᱜᱟ, ᱫᱮᱱᱟ ᱦᱳᱜᱟ᱾ ᱥᱟᱨᱱᱟ ᱠᱳᱰ ᱫᱮᱱᱟ ᱦᱳᱜᱟ᱾ ᱫᱮᱱᱟ ᱦᱳᱜᱟ, ᱫᱮᱱᱟ ᱦᱳᱜᱟ᱾ 8 ᱱᱚᱵᱷᱮᱢᱵᱚᱨ ᱨᱟᱸᱪᱤ ᱪᱚᱞᱚ᱾ ᱨᱟᱸᱪᱤ ᱪᱚᱞᱚ, ᱨᱟᱸᱪᱤ ᱪᱚᱞᱚ᱾ 8 ᱱᱚᱵᱷᱮᱢᱵᱚᱨ ᱨᱟᱸᱪᱤ ᱪᱚᱞᱚ᱾ ᱨᱟᱸᱪᱤ ᱪᱚᱞᱚ, ᱨᱟᱸᱪᱤ ᱪᱚᱞᱚ᱾ ᱥᱟᱨᱱᱟ ᱠᱳᱰ ᱫᱮᱱᱟ ᱦᱳᱜᱟ᱾ ᱫᱮᱱᱟ ᱦᱳᱜᱟ, ᱫᱮᱱᱟ ᱦᱳᱜᱟ᱾ ᱥᱟᱨᱱᱟ ᱠᱳᱰ ᱫᱮᱱᱟ ᱦᱳᱜᱟ᱾ ᱫᱮᱱᱟ ᱦᱳᱜᱟ, ᱫᱮᱱᱟ ᱦᱳᱜᱟ᱾ 8 ᱱᱚᱵᱷᱮᱢᱵᱚᱨ ᱨᱟᱸᱪᱤ ᱪᱚᱞᱚ᱾ ᱨᱟᱸᱪᱤ ᱪᱚᱞᱚ, ᱨᱟᱸᱪᱤ ᱪᱚᱞᱚ᱾ 8 ᱱᱚᱵᱷᱮᱢᱵᱚᱨ ᱨᱟᱸᱪᱤ ᱪᱚᱞᱚ᱾ ᱨᱟᱸᱪᱤ ᱪᱚᱞᱚ, ᱨᱟᱸᱪᱤ ᱪᱚᱞᱚ᱾ 8 ᱱᱚᱵᱷᱮᱢᱵᱚᱨ ᱨᱟᱸᱪᱤ ᱪᱚᱞᱚ᱾ ᱨᱟᱸᱪᱤ ᱪᱚᱞᱚ, ᱨᱟᱸᱪᱤ ᱪᱚᱞᱚ᱾ ᱥᱟᱨᱱᱟ ᱠᱳᱰ ᱫᱮᱱᱟ ᱦᱳᱜᱟ᱾ ᱫᱮᱱᱟ ᱦᱳᱜᱟ, ᱫᱮᱱᱟ ᱦᱳᱜᱟ᱾ ᱟᱪᱪᱷᱟ, ᱥᱩᱱᱟᱹᱨᱟᱢ ᱜᱚᱢᱠᱮ, ᱛᱮᱦᱮᱧ ᱟᱯᱮ ᱱᱚᱣᱟ ᱡᱟᱦᱟᱸ ᱥᱟᱹᱨᱟᱹᱭᱠᱮᱞᱟ ᱵᱟᱡᱟᱨ ᱨᱮ ᱡᱟᱱ ᱡᱟᱜᱽᱨᱚᱱ ᱨᱟᱭᱞᱤ ᱯᱮ ᱚᱰᱚᱠ ᱠᱮᱜᱼᱟ, ᱟᱨ ᱱᱚᱣᱟ ᱨᱮᱭᱟᱜ ᱵᱟᱨᱮᱛᱮ ᱟᱹᱵᱤᱱ ᱛᱷᱚᱲᱟ ᱢᱤᱫ ᱵᱟᱨ ᱠᱟᱛᱷᱟ ᱵᱤᱱ ᱞᱟᱹᱭᱟ᱾ ᱛᱚ ᱡᱚᱦᱟᱨ, ᱤᱧ ᱜᱮ ᱥᱩᱱᱟᱹᱨᱟᱢ ᱥᱚᱨᱮᱱ, ᱥᱮᱸᱜᱮᱞ ᱫᱤᱥᱚᱢ ᱯᱟᱨᱜᱟᱱᱟ᱾ ᱛᱮᱦᱮᱧ ᱱᱚᱜᱼᱚᱭ ᱥᱟᱹᱨᱟᱹᱭᱠᱮᱞᱟ ᱵᱟᱡᱟᱨ ᱨᱮ, ᱱᱚᱣᱟ ᱥᱟᱹᱨᱟᱹᱭᱠᱮᱞᱟ ᱨᱟᱡᱽᱜᱟᱲ ᱠᱷᱚᱱ ᱯᱩᱨᱟᱹ ᱥᱟᱹᱨᱟᱹᱭᱠᱮᱞᱟ ᱨᱮᱭᱟᱜ ᱵᱟᱡᱟᱨ ᱨᱮ ᱡᱟᱱ ᱡᱟᱜᱽᱨᱟᱱ ᱨᱮᱞᱤ ᱚᱰᱚᱠᱮᱱᱟ᱾ ᱱᱚᱣᱟ ᱡᱟᱱ ᱡᱟᱜᱽᱨᱟᱱ ᱨᱮᱞᱤ ᱫᱚ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ, ᱡᱟᱦᱟᱸᱭ ᱫᱚ ᱵᱷᱟᱨᱚᱛ ᱫᱤᱥᱚᱢ ᱨᱤᱱᱤᱡ ᱟᱹᱫᱤᱵᱟᱹᱥᱤ ᱠᱚᱭᱤᱡ ᱡᱤᱣᱤᱫ ᱵᱚᱸᱜᱟ, ᱱᱩᱭᱟᱜ ᱱᱮᱛᱨᱤᱛᱵ ᱨᱮ ᱱᱚᱜᱼᱚᱭ ᱮᱦᱚᱵ ᱟᱠᱟᱱᱟ᱾ ᱟᱨ ᱯᱩᱨᱟᱹ ᱵᱷᱟᱨᱚᱛ ᱨᱮ ᱩᱱᱤ ᱫᱟᱬᱟ ᱫᱟᱬᱟ ᱠᱟᱛᱮᱭ ᱞᱟᱹᱭ ᱟᱠᱚ ᱠᱟᱱᱟᱭ, ᱡᱟᱜᱽᱣᱟᱨᱮᱫ ᱠᱚᱣᱟᱭ, ᱮᱵᱷᱮᱱᱮᱫ ᱠᱚᱣᱟᱭ, ᱫᱮᱞᱟ ᱵᱚᱱ ᱵᱷᱟᱨᱚᱛ ᱨᱤᱱ ᱟᱹᱫᱤᱵᱟᱹᱥᱤ ᱟᱨ ᱵᱷᱟᱨᱚᱛ ᱠᱷᱚᱱ ᱵᱟᱦᱨᱮ ᱨᱤᱱ ᱦᱚᱸ ᱡᱟᱦᱟᱸ ᱛᱤᱱᱟᱹᱜ ᱜᱮ ᱥᱟᱨᱱᱟ ᱫᱷᱚᱨᱚᱢ ᱫᱩᱞᱟᱹᱲᱤᱭᱟᱹ ᱢᱮᱱᱟᱜ ᱠᱚᱣᱟ, ᱫᱮᱞᱟ ᱵᱚᱱ 8 ᱱᱚᱵᱷᱮᱢᱵᱚᱨ ᱨᱟᱸᱪᱤ ᱪᱚᱞᱚ᱾ ᱱᱚᱣᱟ ᱨᱟᱸᱪᱤ ᱨᱮ 2023 ᱨᱮ ᱡᱮᱢᱚᱱ ᱵᱷᱟᱨᱚᱛ ᱨᱤᱱᱤᱡ ᱨᱟᱥᱴᱨᱚᱯᱚᱛᱤ ᱢᱟᱦᱟᱢᱟᱦᱤᱢ ᱫᱨᱚᱯᱚᱫᱤ ᱢᱩᱨᱢᱩ ᱵᱷᱟᱨᱚᱛ ᱫᱤᱥᱚᱢ ᱨᱤᱱ ᱟᱹᱫᱤᱵᱟᱹᱥᱤ ᱠᱚ ᱥᱟᱨᱱᱟ ᱠᱳᱰ ᱫᱚᱨᱠᱟᱨ, ᱥᱟᱨᱱᱟ ᱠᱳᱰ ᱮᱢᱚᱜ ᱦᱩᱭᱩᱜᱼᱟ᱾ ᱟᱨ ᱚᱱᱟᱛᱮ ᱱᱚᱣᱟ ᱡᱟᱱ ᱡᱟᱜᱽᱨᱟᱱ ᱨᱮᱞᱤ ᱫᱚ ᱛᱮᱦᱮᱧ ᱱᱚᱣᱟ ᱥᱟᱹᱨᱟᱹᱭᱠᱮᱞᱟ ᱡᱤᱞᱟ ᱨᱮ ᱦᱩᱭᱩᱜ ᱠᱟᱱᱟ, ᱜᱟᱯᱟ ᱡᱟᱢᱥᱮᱫᱽᱯᱩᱨ ᱨᱮ ᱦᱩᱭᱩᱜᱼᱟ, ᱢᱮᱭᱟᱝ ᱚᱱᱠᱟᱜᱮ ᱪᱟᱭᱵᱟᱥᱟ ᱨᱮ ᱦᱩᱭᱩᱜᱼᱟ᱾ ᱢᱮᱱᱠᱷᱟᱱ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱡᱤᱣᱤᱫ ᱵᱚᱸᱜᱟ ᱫᱚ ᱱᱚᱜᱼᱚᱭ ᱡᱷᱟᱲᱠᱷᱚᱸᱰ ᱠᱷᱚᱱ ᱵᱟᱝᱜᱟᱞ, ᱵᱤᱦᱟᱨ, ᱚᱱᱠᱟᱜᱮ ᱟᱥᱟᱢ ᱫᱟᱬᱟ ᱠᱟᱛᱮ ᱟᱨᱦᱚᱸ ᱦᱤᱡᱩᱜ ᱠᱟᱱ 10 ᱚᱠᱴᱳᱵᱚᱨ ᱫᱚ ᱡᱟᱢᱥᱮᱫᱽᱯᱩᱨ ᱨᱮᱭᱟᱜ ᱥᱤᱛᱟᱨᱟᱢ ᱰᱮᱨᱟ ᱟᱹᱫᱤᱵᱟᱹᱥᱤ ᱮᱥᱳᱥᱤᱭᱮᱥᱚᱱ ᱦᱚᱞ ᱨᱮ ᱯᱩᱨᱟᱹ ᱠᱚᱞᱦᱟᱱ ᱟᱥᱛᱟᱨ ᱨᱤᱱ ᱥᱟᱨᱱᱟ ᱫᱷᱚᱨᱚᱢ ᱫᱩᱞᱟᱹᱲᱤᱭᱟᱹ ᱟᱨ ᱟᱹᱫᱤᱵᱟᱹᱥᱤ ᱥᱮᱸᱜᱮᱞ ᱟᱵᱷᱤᱭᱟᱱ ᱨᱤᱱ ᱠᱟᱨᱡᱽᱠᱟᱨᱛᱟ ᱠᱚ 1000 ᱜᱟᱱ ᱚᱸᱰᱮ ᱡᱩᱢᱤᱫᱚᱜ ᱨᱮᱭᱟᱜ ᱢᱮᱱᱟᱜᱼᱟ᱾ ᱟᱫᱚ ᱢᱮᱱ ᱫᱚ ᱱᱚᱣᱟ ᱜᱮ ᱠᱟᱱᱟ, ᱵᱚᱭᱦᱟ ᱟᱨ ᱢᱤᱥᱤ ᱠᱚ, ᱛᱮᱦᱮᱧ ᱱᱚᱜᱼᱚᱭ ᱡᱮ ᱱᱚᱣᱟ ᱡᱷᱟᱲᱠᱷᱚᱸᱰ ᱨᱮ ᱡᱷᱟᱲᱠᱷᱚᱸᱰ ᱨᱤᱱᱤᱡ ᱥᱤᱨᱟᱹ ᱢᱚᱱᱛᱨᱤ ᱦᱮᱢᱟᱱᱛ ᱥᱚᱨᱮᱱ ᱱᱩᱭ ᱵᱷᱳᱴ ᱞᱟᱹᱜᱤᱫ ᱵᱷᱟᱨᱚᱛ ᱨᱤᱱᱤᱡ ᱯᱨᱚᱫᱷᱟᱱ ᱢᱚᱱᱛᱨᱤ ᱪᱤᱴᱷᱤ ᱚᱞ ᱟᱫᱮᱭᱟᱭ ᱥᱟᱨᱱᱟ ᱫᱷᱚᱨᱚᱢ ᱟᱨ ᱟᱹᱫᱤᱵᱟᱹᱥᱤ ᱫᱷᱚᱨᱚᱢ ᱞᱟᱹᱜᱤᱫ᱾ ᱚᱱᱟ ᱨᱮᱭᱟᱜ ᱢᱟᱱᱮ ᱫᱚ ᱱᱩᱭ ᱡᱷᱟᱲᱠᱷᱚᱸᱰ ᱨᱤᱱᱤᱡ ᱥᱤᱨᱟᱹ ᱢᱩᱠᱷᱭᱟᱹ ᱦᱮᱢᱟᱱᱛ ᱥᱚᱨᱮᱱ ᱫᱚ ᱱᱩᱠᱩ ᱤᱥᱟᱹᱭ ᱟᱹᱫᱤᱵᱟᱹᱥᱤ ᱠᱚ ᱠᱩᱥᱤ ᱦᱚᱪᱚ ᱠᱚ ᱞᱟᱹᱜᱤᱫ ᱟᱹᱫᱤᱵᱟᱹᱥᱤ ᱫᱷᱚᱨᱚᱢ ᱠᱳᱰ ᱨᱮᱭᱟᱜ ᱮ ᱠᱟᱛᱷᱟᱭᱮᱫᱼᱟ᱾ ᱟᱨ ᱵᱟᱝᱠᱷᱟᱱ ᱫᱚ ᱱᱚᱣᱟ ᱫᱚ ᱢᱤᱫᱴᱤᱡ ᱵᱷᱳᱴ ᱨᱮᱭᱟᱜ ᱨᱟᱡᱽᱱᱤᱛᱤᱠ ᱥᱴᱮᱱᱰ ᱠᱟᱱᱟ᱾ ᱠᱟᱨᱚᱱ ᱱᱩᱭ ᱢᱩᱠᱷᱭᱚᱢᱚᱱᱛᱨᱤ ᱜᱮ ᱱᱚᱣᱟ ᱡᱷᱟᱲᱠᱷᱚᱸᱰ ᱨᱮ ᱥᱟᱱᱛᱟᱞᱤ ᱯᱨᱚᱛᱷᱚᱢ ᱨᱟᱡᱽᱵᱷᱟᱥᱟ ᱵᱟᱭ ᱞᱟᱹᱜᱩᱭᱮᱫᱼᱟ᱾ ᱟᱨ ᱱᱩᱭ ᱢᱩᱠᱷᱭᱚᱢᱚᱱᱛᱨᱤ ᱜᱮ ᱚᱞ ᱪᱤᱠᱤ ᱦᱚᱸ ᱵᱟᱭ ᱢᱟᱱᱚᱛᱮᱜᱼᱟ᱾ ᱚᱱᱠᱟ ᱜᱮ ᱱᱩᱭ ᱢᱩᱠᱷᱭᱚᱢᱚᱱᱛᱨᱤ ᱦᱚᱸ ᱡᱷᱟᱲᱠᱷᱚᱸᱰ ᱨᱮ ᱥᱤᱪᱪᱷᱤᱛ ᱵᱮᱨᱳᱡᱽᱜᱟᱨ ᱠᱚ ᱞᱟᱠᱷ ᱞᱟᱠᱷ ᱡᱟᱦᱟᱸᱭ ᱢᱮᱱᱟᱜ ᱠᱚᱣᱟ, ᱱᱩᱠᱩ ᱞᱟᱹᱭ ᱞᱮᱜᱼᱟᱭ, ᱤᱧᱟᱹᱜ ᱥᱚᱨᱠᱟᱨ ᱵᱮᱱᱟᱜ ᱠᱷᱟᱱ ᱱᱚᱰᱮ ᱥᱛᱷᱟᱱᱤᱭ ᱱᱤᱛᱤᱧ ᱞᱟᱹᱜᱩᱭᱟ, ᱨᱳᱡᱽᱜᱟᱨ ᱱᱤᱛᱤᱧ ᱞᱟᱹᱜᱩᱭᱟ, ᱱᱤᱭᱳᱡᱚᱱ ᱱᱤᱛᱤᱧ ᱞᱟᱹᱜᱩᱭᱟ᱾ ᱢᱮᱱᱠᱷᱟᱱ 5 ᱥᱟᱞ ᱦᱩᱭ ᱯᱩᱨᱟᱹᱜ ᱞᱟᱹᱜᱤᱫ 2024 ᱨᱮ ᱟᱨᱦᱚᱸ ᱱᱟᱜ ᱵᱷᱳᱴ ᱦᱤᱡᱩᱜᱼᱟ᱾ ᱢᱮᱱᱠᱷᱟᱱ ᱱᱤᱛᱚᱜ ᱫᱷᱟᱹᱨᱤᱡ ᱱᱚᱣᱟ ᱡᱷᱟᱲᱠᱷᱚᱸᱰ ᱨᱮᱱ ᱥᱤᱪᱪᱷᱤᱛ ᱵᱮᱨᱳᱡᱽᱜᱟᱨ ᱭᱩᱣᱟᱠ ᱭᱩᱣᱛᱤ ᱠᱚ ᱱᱚᱠᱨᱤ ᱵᱟᱭ ᱮᱢ ᱫᱟᱲᱮᱭᱟᱫ ᱠᱚᱣᱟ᱾ ᱢᱮᱱᱠᱷᱟᱱ ᱚᱠᱟ ᱞᱮᱠᱟᱱ ᱟᱹᱫᱤᱵᱟᱹᱥᱤ ᱢᱩᱠᱷᱭᱚᱢᱚᱱᱛᱨᱤ ᱠᱟᱱᱟᱭ? ᱟᱫᱚ ᱛᱮᱦᱮᱧ ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱱᱚᱣᱟ ᱜᱮ ᱢᱮᱱᱮᱜᱼᱟ, ᱱᱩᱭ ᱢᱩᱠᱷᱭᱚᱢᱚᱱᱛᱨᱤ ᱫᱟᱨᱟᱭ ᱛᱮ ᱡᱷᱟᱲᱠᱷᱚᱸᱰ ᱨᱮᱱ ᱟᱹᱫᱤᱵᱟᱹᱥᱤ ᱠᱚᱣᱟᱜ ᱵᱷᱟᱞᱟᱭ ᱵᱟᱭ ᱦᱩᱭᱩᱜᱼᱟ᱾ ᱠᱟᱨᱚᱱ ᱱᱩᱭ ᱢᱩᱠᱷᱭᱚᱢᱚᱱᱛᱨᱤ ᱜᱮ ᱵᱷᱟᱨᱚᱛ ᱫᱤᱥᱚᱢ ᱨᱮᱱ ᱡᱟᱦᱟᱸᱭ ᱟᱹᱫᱤᱵᱟᱹᱥᱤ ᱠᱚ ᱵᱚᱸᱜᱟ ᱢᱟᱨᱟᱝ ᱵᱩᱨᱩ ᱪᱟᱞᱟᱣᱮᱱ 5 ᱡᱟᱱᱩᱣᱟᱨᱤ 2023 ᱨᱮ ᱡᱮᱱ ᱫᱷᱚᱨᱚᱢ ᱨᱤᱱ ᱦᱚᱲ ᱠᱚᱭ ᱮᱢᱟᱫ ᱠᱚᱣᱟ, ᱚᱱᱩᱥᱚᱝᱥᱟ ᱠᱟᱛᱮ ᱵᱷᱟᱨᱚᱛ ᱥᱚᱨᱠᱟᱨᱮ ᱵᱷᱮᱡᱟ ᱟᱫᱮᱭᱟ, ᱵᱟᱝᱢᱟ ᱱᱚᱣᱟ ᱢᱟᱨᱟᱝ ᱵᱩᱨᱩ ᱫᱚ ᱡᱮᱱ ᱫᱷᱚᱨᱚᱢ ᱨᱤᱱ ᱦᱚᱲ ᱠᱚᱣᱟᱜ ᱠᱟᱱᱟ᱾ ᱢᱮᱱᱠᱷᱟᱱ ᱩᱭᱦᱟᱹᱨ ᱢᱮ, ᱮᱱᱠᱷᱟᱱ ᱵᱷᱟᱨᱚᱛ ᱫᱤᱥᱚᱢ ᱨᱤᱱ ᱟᱹᱫᱤᱵᱟᱹᱥᱤ ᱠᱚᱫᱚ ᱚᱠᱟ ᱵᱚ ᱪᱟᱞᱟᱜᱼᱟ? ᱟᱵᱚᱭᱤᱡ ᱵᱚᱸᱜᱟ ᱡᱩᱫᱤ ᱡᱟᱦᱟᱸᱭ ᱢᱩᱠᱷᱭᱚᱢᱚᱱᱛᱨᱤ ᱟᱹᱠᱷᱨᱤᱧᱮᱭᱟᱭ, ᱟᱵᱚᱨᱤᱱ ᱥᱤᱪᱪᱷᱤᱛ ᱵᱮᱨᱳᱡᱽᱜᱟᱨ ᱠᱚ ᱨᱳᱡᱽᱜᱟᱨ ᱵᱟᱠᱚ ᱧᱟᱢᱟ, ᱡᱷᱟᱲᱠᱷᱚᱸᱰ ᱨᱮ ᱦᱟᱥᱟ ᱵᱟᱧᱪᱟᱣ ᱨᱮᱭᱟᱜ ᱠᱟᱹᱱᱩᱱ ᱵᱟᱭ ᱞᱟᱹᱜᱩᱜᱼᱟ, ᱮᱱᱠᱷᱟᱱ ᱱᱚᱝᱠᱟᱱ ᱢᱩᱠᱷᱭᱚᱢᱚᱱᱛᱨᱤᱭᱟᱜ ᱛᱮᱦᱮᱧ ᱡᱷᱟᱲᱠᱷᱚᱸᱰ ᱨᱤᱱ ᱦᱚᱲ ᱞᱟᱹᱜᱤᱫ ᱫᱚ ᱫᱚᱨᱠᱟᱨ ᱵᱟᱹᱱᱩᱜᱼᱟ᱾ ᱚᱱᱟᱛᱮ ᱱᱩᱭ ᱫᱚ ᱱᱟᱭᱛᱤᱠ ᱛᱮᱭᱟᱨᱟᱜ ᱟᱫᱷᱟᱨ ᱨᱮ ᱱᱩᱭ ᱢᱩᱠᱷᱭᱚᱢᱚᱱᱛᱨᱤ ᱫᱚ ᱤᱥᱛᱤᱯᱷᱟ ᱮᱢ ᱫᱚᱨᱠᱟᱨ᱾ ᱢᱟ ᱥᱟᱱᱟᱢ ᱠᱚ ᱡᱚᱦᱟᱨ᱾ ᱫᱮᱞᱟ ᱵᱚᱱ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱣᱤᱫ ᱵᱚᱸᱜᱟ ᱥᱟᱞᱠᱷᱟᱱ ᱢᱩᱨᱢᱩᱣᱟᱜ ᱟᱹᱭᱩᱨ ᱨᱮ 8 ᱱᱚᱵᱷᱮᱢᱵᱚᱨ ᱨᱟᱸᱪᱤ ᱪᱟᱞᱚ᱾ ᱯᱩᱨᱟᱹ ᱵᱷᱟᱨᱚᱛ ᱟᱨ ᱵᱷᱟᱨᱚᱛ ᱵᱟᱦᱨᱮ ᱨᱤᱱ ᱥᱟᱱᱟᱢ ᱦᱚᱲ ᱠᱚ ᱱᱮᱣᱛᱟ ᱯᱮ ᱛᱟᱦᱮᱱ ᱠᱟᱱᱟ᱾ ᱥᱟᱨᱱᱟ ᱠᱳᱰ ᱫᱮᱱᱟ ᱦᱳᱜᱟ, ᱥᱟᱨᱱᱟ ᱠᱳᱰ ᱫᱮᱱᱟ ᱦᱳᱜᱟ᱾ ᱥᱟᱱᱟᱢ ᱠᱚ ᱡᱚᱦᱟᱨ᱾ Thank you.